ᱦᱮᱞᱳ, ᱡᱚᱦᱟᱨ ᱜᱮ ᱡᱚᱛᱚ ᱠᱚ᱾ ᱟᱞᱮ ᱞᱮ ᱦᱮᱡ ᱠᱟᱱᱟ ᱛᱮᱦᱮᱧ ᱳᱵᱷᱮᱱ ᱤᱱᱰᱤᱭᱟ ᱢᱚᱞ᱾ ᱧᱮᱞ ᱫᱟᱲᱮᱭᱟᱜ ᱠᱟᱱᱟ ᱯᱮ ᱱᱚᱰᱮ ᱜᱟᱛᱮ ᱠᱚᱲᱟ ᱢᱮᱱᱟᱭᱟ ᱱᱩᱭ ᱢᱟᱦᱟᱞᱟᱞ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱱᱚᱛᱮ ᱭᱟ ᱥᱨᱤᱨᱟᱢ, ᱱᱚᱛᱮ ᱢᱮᱱᱟᱭᱟ ᱱᱩᱭ ᱥᱨᱤᱨᱟᱢ᱾ ᱤᱥ᱾ ᱡᱚᱦᱟᱨ ᱜᱮ᱾ ᱡᱚᱦᱟᱨ ᱜᱮ᱾ ᱦᱮᱸ, ᱡᱚᱦᱟᱨ ᱜᱮ᱾ ᱠᱤᱪᱨᱤᱡ ᱭᱟ, ᱢᱚᱡᱽ ᱢᱚᱡᱽ ᱧᱮᱞ ᱛᱟᱵᱚᱱ ᱯᱮ ᱭᱟ᱾ ᱱᱚᱰᱮ ᱥᱩᱴᱟᱨ ᱠᱚ ᱵᱟᱪᱷᱟᱣᱮᱫ ᱛᱟᱞᱮᱭᱟ, ᱧᱮᱞ ᱫᱟᱲᱮ ᱠᱚ ᱠᱟᱱᱟ᱾ ᱦᱟᱭ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱢᱚᱡᱽ ᱢᱚᱡᱽ ᱵᱟᱞᱟ ᱧᱮᱞ ᱛᱟᱵᱚᱱ ᱢᱮ᱾ ᱢᱚᱡᱽ ᱵᱟᱞᱟ ᱟᱭᱢᱟ ᱟᱭᱢᱟ ᱠᱚ ᱫᱟᱢ ᱫᱟ, ᱡᱟᱦᱟᱱᱟᱜ ᱪᱮᱫ ᱦᱚᱸ ᱵᱟᱝ᱾ ᱛᱤᱱᱟᱹᱜ ᱫᱟᱢ ᱦᱮᱸ? ᱟᱹᱰᱤ ᱢᱚᱡᱽ ᱢᱚᱡᱽ᱾ ᱛᱷᱚᱲᱟ ᱚᱱᱛᱮ? ᱦᱮᱸ᱾ ᱢᱟᱦᱟᱞᱟᱞ ᱦᱚᱸ? ᱡᱚᱛᱚ᱾ ᱵᱞᱚᱜ ᱮᱢ ᱵᱮᱱᱟᱣ ᱫᱟ? ᱵᱞᱚᱜ ᱤᱧ ᱵᱮᱱᱟᱣ ᱫᱟ᱾ ᱟᱡ ᱠᱟ ᱯᱤᱠ᱾ ᱟᱡ ᱠᱟ ᱯᱤᱠ᱾ ᱦᱮᱸᱫᱮ? ᱧᱮᱞᱚᱜ ᱠᱟᱱᱟ ᱥᱮ? ᱵᱚᱛᱚᱨ ᱜᱮ ᱢᱮᱱᱟᱭᱟ᱾ ᱱᱚᱸᱰᱮ ᱫᱚ ᱟᱵᱮᱱᱟᱜ ᱯᱷᱮᱵᱟᱨᱤᱴ ᱠᱟᱱ ᱛᱟᱵᱮᱱᱟ᱾ ᱦᱮᱸ, ᱟᱹᱰᱤ ᱡᱩᱛ ᱵᱚᱦᱚᱜ, ᱥᱩᱱᱩᱢ ᱜᱮ ᱵᱟᱹᱱᱩᱜᱼᱟ ᱤᱧᱟᱹᱜ ᱵᱚᱦᱚᱜ ᱨᱮᱢᱟ᱾ ᱦᱮᱸ, ᱫᱮᱞᱟ ᱪᱚᱞ ᱦᱟᱱᱛᱮ ᱞᱤᱧ᱾ ᱟᱹᱰᱤ ᱜᱷᱟᱹᱲᱤᱡ ᱮᱢ ᱠᱚᱭᱚᱜ ᱠᱟᱱ ᱛᱟᱭᱟ᱾ ᱢᱟᱥᱮ ᱵᱞᱚᱜ ᱵᱮᱱᱟᱣ ᱛᱟᱞᱟᱝ ᱢᱮ᱾ ᱪᱮᱫ? ᱫᱮᱱ, ᱥᱟᱨᱱᱟ᱾ ᱚᱱᱟ ᱠᱤᱪᱨᱤᱡ ᱵᱟᱪᱷᱟᱣ ᱡᱤᱱᱥ ᱞᱮ ᱧᱮᱞ ᱞᱟᱹᱜᱤᱫ᱾ ᱟᱨ ᱡᱤᱱᱥ ᱧᱮᱞ ᱛᱟᱵᱮ᱾ ᱧᱮᱞ ᱢᱮᱭᱟ ᱡᱤᱱᱥ ᱫᱟ᱾ ᱪᱮᱫ ᱞᱮᱠᱟ? ᱨᱮᱴ ᱧᱮᱞ ᱢᱮ, ᱨᱮᱴ ᱯᱟᱦᱞᱮ ᱫᱮᱠᱷᱳ᱾ ᱨᱮᱴ ᱟᱭᱢᱟ ᱰᱷᱮᱨ ᱫᱟᱢ ᱢᱮᱱᱟᱜᱼᱟ, 20,000᱾ ᱤᱥ᱾ दाम में नहीं लिखा है क्या? अरे लड़ा, 1400। ᱱᱤᱛᱚᱜ ᱪᱮᱛᱟᱱ ᱥᱮᱫ ᱞᱮ, ᱪᱮᱛᱟᱱ ᱯᱷᱞᱳᱨ ᱨᱮᱞᱮ ᱪᱟᱞᱟᱜ ᱞᱟᱹᱜᱤᱫ᱾ ᱦᱮᱞᱳ᱾ ᱟᱨ ᱱᱚᱰᱮ ᱠᱟᱹᱴᱤᱡ ᱜᱤᱫᱽᱨᱟᱹ ᱟᱹᱰᱤ ᱢᱚᱡᱽ ᱢᱚᱡᱽ ᱠᱤᱪᱨᱤᱡ, ᱥᱚᱱᱟ ᱞᱮᱠᱟᱱ ᱜᱤᱫᱽᱨᱟᱹ ᱠᱚᱫᱚ ᱟᱹᱰᱤ ᱢᱚᱡᱽ ᱢᱚᱡᱽ᱾ ᱡᱟᱦᱟᱸᱭ ᱡᱩᱫᱤ ᱵᱟᱯᱮ ᱱᱚᱰᱮ ᱦᱤᱡᱩᱜ ᱯᱮ ᱟᱨ ᱠᱟᱹᱴᱤᱡ ᱜᱤᱫᱽᱨᱟᱹ ᱦᱤᱡᱩᱜ ᱠᱷᱟᱡ ᱫᱚ ᱱᱚᱰᱮ ᱦᱤᱡᱩᱜ ᱯᱮ, ᱟᱹᱰᱤ ᱥᱚᱥᱛᱟ ᱛᱮᱯᱮ ᱧᱟᱢᱟ᱾ ᱪᱮᱫ ᱠᱚ ᱨᱚᱲ ᱠᱮᱫᱟ? ᱤᱱᱟᱹᱜ ᱜᱤᱧ ᱵᱞᱚᱜᱟ ᱛᱚᱵᱮ, ᱱᱤᱛᱚᱜ ᱫᱚ ᱵᱞᱚᱜ ᱮᱱᱰ᱾ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱟᱨ